ᱡᱚᱭ ᱢᱟᱹᱥᱤ, ᱡᱚᱭ ᱢᱟᱹᱥᱤ᱾ ᱯᱨᱚᱵᱷᱩᱣᱟᱜ ᱢᱚᱦᱤᱢᱟ ᱦᱩᱭᱩᱜ ᱛᱟᱭᱢᱟ᱾ ᱟᱨᱦᱚᱸ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱧᱩᱛᱩᱢ ᱛᱮ ᱟᱛᱟᱝ ᱫᱟᱨᱟᱢᱮᱫ ᱵᱚᱱ ᱠᱟᱱᱟ᱾ ᱟᱨ ᱟᱥᱚᱜ ᱠᱟᱹᱱᱟᱹᱧ ᱟᱯᱮ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱟᱨ ᱚᱱᱟ ᱠᱟᱨᱚᱱ ᱛᱤᱦᱤᱧ ᱵᱚᱱ ᱟᱨ ᱵᱚᱱ ᱜᱟᱞᱢᱟᱨᱟᱣ ᱠᱟᱱᱟ ᱤᱥᱚᱨ ᱥᱩᱨ ᱨᱮ ᱢᱮᱱᱟᱭᱟ᱾ ᱛᱚ ᱤᱥᱚᱨ ᱯᱨᱚᱵᱷᱩ ᱥᱩᱨ ᱨᱮ ᱢᱮᱱᱟᱭ ᱨᱮᱜᱮ, ᱥᱚᱢᱚᱭ ᱨᱮᱜᱮ ᱡᱮᱢᱚᱱ ᱟᱵᱚ ᱦᱚᱸ ᱯᱨᱚᱵᱷᱩ ᱴᱷᱮᱱ ᱵᱚᱱ ᱥᱩᱨ ᱫᱟᱲᱮᱭᱟᱜᱼᱟ ᱟᱨ ᱩᱱᱤ ᱵᱚᱱ ᱦᱚᱦᱚᱣᱟᱭ, ᱠᱟᱨᱚᱱ ᱟᱵᱚ ᱥᱩᱨ ᱨᱮ ᱢᱮᱱᱟᱭᱟ᱾ ᱱᱤᱭᱟᱹ ᱥᱚᱢᱚᱭ ᱟᱵᱚ ᱵᱚᱱ ᱦᱚᱦᱚᱣᱟᱭ ᱠᱷᱟᱡ ᱛᱚ ᱡᱟᱹᱨᱩᱲ ᱟᱵᱚᱣᱟᱜ ᱦᱚᱦᱚᱭ ᱟᱸᱡᱚᱢᱟ ᱟᱨ ᱟᱵᱚᱣᱟᱜ ᱠᱚᱭ ᱡᱚᱝ ᱮ ᱟᱸᱡᱚᱢᱟ᱾ ᱟᱨ ᱚᱱᱟᱛᱮ ᱫᱟᱣᱩᱫ ᱦᱚᱸᱭ ᱯᱨᱟᱨᱛᱷᱚᱱᱟ ᱞᱮᱫᱟ ᱤᱥᱚᱨ ᱴᱷᱮᱱ ᱡᱮ, ᱫᱟᱣᱩᱫ ᱮ ᱢᱮᱱᱫᱟ ᱱᱚᱰᱮ ᱥᱮᱨᱮᱧ ᱠᱚᱨᱮ ᱢᱮᱱᱫᱟ, 34 ᱨᱮ 1 ᱨᱮᱵᱚᱱ ᱧᱮᱞ ᱞᱮᱠᱷᱟᱡ ᱵᱚᱱ ᱧᱮᱞ ᱮᱫᱟ, ᱥᱟᱱᱟᱢ ᱚᱠᱛᱮ ᱯᱨᱚᱵᱷᱩᱧ ᱧᱩᱛᱩᱢᱟᱜ ᱛᱟᱭᱟ, ᱩᱱᱤᱭᱟᱜ ᱥᱟᱨᱦᱟᱣ ᱫᱚ ᱢᱤᱫ ᱛᱟᱞᱟᱣ ᱜᱮ ᱤᱧᱟᱹᱜ ᱢᱚᱪᱟ ᱨᱮ ᱛᱟᱦᱮᱱᱟ᱾ ᱯᱨᱮᱡ ᱫᱟ ᱞᱚᱨᱰ᱾ ᱯᱨᱚᱵᱷᱩᱣᱟᱜ ᱫᱟᱣᱩᱫ ᱫᱚᱭ ᱢᱮᱱᱫᱟ ᱡᱮ, ᱪᱮᱫ ᱮ ᱢᱮᱱᱫᱟ ᱡᱮ ᱡᱟᱣᱜᱮ ᱩᱱᱤᱧ ᱥᱟᱨᱦᱟᱣᱮᱭᱟ, ᱩᱱᱤ ᱥᱮᱨᱮᱧ ᱛᱤᱧ ᱥᱟᱨᱦᱟᱣᱮᱭᱟ ᱟᱨ ᱩᱱᱤᱭᱟᱜ ᱥᱮᱨᱮᱧ ᱥᱟᱨᱦᱟᱣ ᱫᱚ ᱤᱧᱟᱹᱜ ᱢᱚᱪᱟ ᱨᱮᱜᱮ ᱛᱟᱦᱮᱱᱟ᱾ ᱛᱚ ᱟᱨ ᱢᱮᱱᱫᱟ, ᱯᱨᱚᱵᱷᱩ ᱨᱮ ᱤᱧᱟᱹᱜ ᱡᱤᱣᱤ ᱫᱚ ᱥᱟᱨᱦᱟᱣᱜᱼᱟ᱾ ᱱᱤᱫᱷᱟᱹᱱ ᱠᱚ ᱚᱱᱟ ᱠᱚ ᱟᱸᱡᱚᱢᱟ ᱟᱨ ᱠᱚ ᱨᱟᱹᱥᱠᱟᱹᱜᱼᱟ᱾ ᱱᱤᱫᱷᱟᱹᱱ ᱠᱚ ᱚᱱᱟ ᱠᱚ ᱟᱸᱡᱚᱢᱟ ᱟᱨ ᱠᱚ ᱨᱟᱹᱥᱠᱟᱹᱜᱼᱟ᱾ ᱚᱠᱟᱴᱟᱜ ᱛᱤᱨᱮ ᱯᱨᱚᱵᱷᱩ, ᱩᱱᱤ ᱫᱟᱣᱩᱫ ᱮ ᱢᱮᱱᱫᱟ, ᱛᱤᱨᱮ ᱤᱧ ᱥᱮᱨᱮᱧᱟ, ᱤᱥᱚᱨᱟᱜ ᱤᱧ ᱥᱮᱨᱮᱧᱟ, ᱩᱱᱨᱮ ᱱᱤᱫᱷᱟᱹᱱ ᱦᱚᱲ ᱠᱚ ᱟᱸᱡᱚᱢᱟ ᱟᱨᱦᱚᱸ ᱩᱱᱠᱩ ᱦᱚᱸᱠᱚ ᱨᱟᱹᱥᱠᱟᱹᱜᱼᱟ᱾ ᱯᱨᱚᱵᱷᱩ ᱢᱟᱨᱟᱝ ᱮᱯᱮ, ᱤᱧ ᱥᱟᱶᱛᱮ ᱢᱤᱫ ᱡᱷᱚᱢᱚᱠ ᱛᱮ ᱩᱱᱤᱭᱟᱜ ᱧᱩᱛᱩᱢ ᱵᱚ ᱩᱥᱩᱞ ᱛᱟᱭ ᱢᱟ᱾ ᱫᱟᱣᱩᱫ ᱮ ᱢᱮᱱᱫᱟ, ᱫᱮᱞᱟ ᱤᱧ ᱥᱚᱸᱜᱮ ᱟᱯᱮ ᱦᱚᱸ ᱥᱮᱨᱮᱧ ᱯᱮ ᱟᱨ ᱨᱟᱹᱥᱠᱟᱹᱜ ᱯᱮ, ᱡᱮᱢᱚᱱ ᱟᱵᱚ ᱡᱚᱛᱚ ᱦᱚᱲ ᱢᱤᱫ ᱢᱚᱱ ᱛᱮ ᱡᱷᱩᱢᱩᱠ ᱛᱮ ᱤᱥᱚᱨ ᱵᱚᱱ ᱥᱟᱨᱦᱟᱣᱮ, ᱩᱱᱤ ᱵᱚᱱ ᱢᱚᱦᱤᱢᱟ ᱵᱚᱱ ᱮᱢᱟᱣᱟᱭ᱾ ᱯᱨᱚᱵᱷᱩ ᱤᱧ ᱧᱟᱢ ᱵᱟᱲᱟᱭ ᱠᱮᱫᱮᱭᱟ ᱟᱨ ᱩᱱᱤ ᱫᱚᱭ ᱨᱚᱲ ᱨᱩᱣᱟᱹᱲ ᱟᱹᱫᱤᱧᱟ ᱟᱨ ᱤᱧᱟᱹᱜ ᱥᱟᱱᱟᱢ ᱵᱚᱨ ᱵᱚᱛᱚᱨ ᱠᱷᱚᱱᱮ ᱨᱩᱠᱷᱤᱭᱟᱹ ᱠᱤᱫᱤᱧᱟ᱾ ᱥᱟᱹᱨᱤᱜᱮ ᱯᱨᱚᱵᱷᱩ, ᱫᱟᱣᱩᱫ ᱮ ᱢᱮᱱᱫᱟ, ᱤᱧ ᱤᱥᱚᱨᱤᱧ ᱥᱮᱸᱫᱽᱨᱟ ᱠᱮᱫᱮᱭᱟ, ᱤᱥᱚᱨᱤᱧ ᱥᱮᱸᱫᱽᱨᱟ ᱵᱟᱲᱟᱭᱮᱫᱮ ᱠᱟᱱ ᱛᱟᱦᱮᱸᱫ ᱟᱨ ᱩᱱᱤᱧ ᱧᱟᱢ ᱠᱮᱫᱮᱭᱟ᱾ ᱟᱨ ᱤᱧᱟᱹᱜ ᱠᱚᱭᱮᱜ ᱠᱟᱱ ᱛᱟᱦᱮᱸ ᱤᱧ, ᱟᱨ ᱤᱥᱚᱨ ᱫᱚ ᱤᱧᱟᱹᱜ ᱠᱚᱭ ᱦᱚᱸᱭ ᱟᱸᱡᱚᱢ ᱠᱮᱫ ᱛᱤᱧᱟᱹ, ᱟᱨ ᱡᱚᱛᱚ ᱵᱚᱛᱚᱨ ᱠᱷᱚᱱ ᱤᱧ ᱫᱚ ᱨᱩᱠᱷᱤᱭᱟᱹ ᱠᱤᱫᱤᱧᱟ, ᱡᱚᱛᱚ ᱢᱩᱥᱠᱤᱞ ᱠᱷᱚᱱ ᱤᱧ ᱫᱚ ᱨᱩᱠᱷᱤᱭᱟᱹ ᱠᱤᱫᱤᱧᱟ, ᱵᱚᱛᱚᱨ ᱠᱷᱚᱱᱮ ᱨᱩᱠᱷᱤᱭᱟᱹ ᱠᱤᱫᱤᱧᱟ᱾ ᱟᱨ ᱚᱱᱟᱛᱮ ᱥᱟᱹᱨᱤᱜᱮ ᱫᱟᱣᱩᱫ ᱚᱱᱟ ᱠᱟᱛᱷᱟᱭ ᱢᱮᱱᱫᱟ ᱡᱮ ᱡᱚᱛᱚ ᱢᱩᱥᱠᱤᱞ ᱠᱷᱚᱱ, ᱵᱚᱛᱚᱨ ᱠᱷᱚᱱ ᱵᱟᱧᱪᱟᱣ ᱠᱤᱫᱤᱧᱟ᱾ ᱟᱨ ᱚᱱᱟ ᱠᱟᱨᱚᱱ ᱛᱮ ᱟᱹᱰᱤ ᱠᱩᱥᱤ, ᱟᱹᱰᱤ ᱨᱟᱹᱥᱠᱟᱹ ᱛᱮ ᱫᱟᱣᱩᱫ ᱫᱚ ᱡᱟᱣᱜᱮ ᱤᱥᱥᱚᱨᱮ ᱥᱟᱨᱦᱟᱣ ᱫᱮ ᱠᱟᱱ ᱛᱟᱦᱮᱸᱜᱼᱟ, ᱜᱚᱴᱟ ᱢᱚᱱ ᱛᱮ ᱤᱥᱥᱚᱨᱮ ᱥᱟᱨᱦᱟᱣ ᱫᱮ ᱠᱟᱱ ᱛᱟᱦᱮᱸᱜᱼᱟ᱾ ᱠᱟᱨᱚᱱ ᱩᱱᱤ ᱵᱩᱡᱷᱟᱹᱣ ᱠᱮᱫᱟ ᱡᱮ ᱤᱥᱥᱚᱨ ᱠᱟᱱ ᱜᱮᱭᱟᱭ ᱟᱨ ᱩᱱᱤᱜᱮ ᱤᱧᱮ ᱵᱟᱧᱪᱟᱣ ᱫᱤᱧ ᱠᱟᱱᱟ᱾ ᱛᱚ ᱥᱟᱹᱨᱤᱜᱮ ᱟᱨᱦᱚᱸ ᱱᱚᱰᱮ ᱵᱟᱭᱵᱮᱞ ᱮ ᱢᱮᱱᱫᱟ, ᱥᱮᱨᱮᱧ ᱠᱚ ᱨᱮᱭᱟᱜ 40 ᱨᱮ ᱡᱩᱫᱤ ᱟᱨ 1 ᱠᱷᱚᱱ ᱵᱚᱱ ᱧᱮᱞ ᱠᱷᱟᱱ ᱵᱚᱱ ᱵᱩᱡᱷᱟᱹᱣ ᱮᱫᱟ, ᱱᱚᱰᱮ ᱢᱮᱱᱫᱟ ᱡᱮ ᱯᱨᱚᱵᱷᱩ ᱧᱮᱞ ᱦᱚᱨ ᱠᱮᱫᱮᱭᱟ, ᱟᱹᱰᱤᱧ ᱧᱮᱞ ᱦᱚᱨ ᱠᱮᱫᱮᱭᱟ, ᱟᱨ ᱩᱱᱤ ᱫᱚ ᱤᱧᱟᱜ, ᱯᱨᱚᱵᱷᱩᱧ ᱧᱮᱞ ᱦᱚᱨ ᱠᱮᱫᱮᱭᱟ, ᱟᱹᱰᱤᱧ ᱧᱮᱞ ᱦᱚᱨ ᱠᱮᱫᱮᱭᱟ, ᱟᱨ ᱩᱱᱤ ᱫᱚ ᱤᱧ ᱥᱮᱫ ᱟᱹᱣᱞᱤᱭᱮᱱ ᱛᱮ ᱫᱚᱦᱟᱭᱮ ᱟᱸᱡᱚᱢ ᱠᱮᱫ ᱛᱤᱧᱟᱹ᱾ ᱱᱚᱥᱴᱚᱜ ᱨᱮᱭᱟᱜ ᱜᱷᱟᱰᱞᱟᱜ ᱠᱷᱚᱱᱮ ᱚᱨ ᱨᱟᱠᱟᱵ ᱠᱤᱫᱤᱧᱟ᱾ ᱫᱟᱞᱟᱭᱤᱧ ᱞᱚᱥᱚᱫ ᱠᱷᱚᱱ ᱜᱮ ᱤᱧᱟᱜ ᱡᱟᱸᱜᱟ ᱪᱟᱹᱴᱟᱹᱱᱤ ᱨᱮᱭᱮ ᱨᱚᱦᱚᱭ ᱠᱮᱫ ᱛᱤᱧᱟᱹ ᱟᱨ ᱤᱧᱟᱜ ᱛᱟᱲᱟᱢ ᱠᱚᱭ ᱠᱟᱡᱟᱠ ᱠᱮᱫ ᱛᱤᱧᱟᱹ᱾ ᱪᱮᱫ ᱢᱮᱱᱫᱟ ᱡᱮ ᱟᱨᱦᱚᱸ ᱩᱱᱤ, ᱟᱨ ᱫᱟᱣᱩᱫ ᱱᱚᱣᱟᱭ ᱢᱮᱱᱫᱟ ᱡᱮ ᱩᱱᱤ ᱯᱨᱚᱵᱷᱩᱭ ᱥᱟᱨᱦᱟᱣ ᱫᱮ ᱠᱟᱱᱟ ᱟᱨ ᱤᱥᱥᱚᱨ ᱴᱷᱮᱱ ᱠᱚᱭ ᱫᱟ ᱱᱚᱣᱟ ᱜᱮ ᱡᱮ ᱪᱮᱫ ᱢᱮᱱᱫᱟ, ᱯᱨᱚᱵᱷᱩᱧ ᱧᱮᱞ ᱦᱚᱨ, ᱠᱚᱭᱚᱜ ᱦᱚᱨᱤᱧ ᱛᱟᱦᱮᱸ ᱠᱟᱱᱟ, ᱟᱹᱰᱤ ᱫᱷᱳᱨᱡᱚ ᱠᱟᱛᱮ, ᱟᱹᱰᱤ ᱠᱟᱡᱟᱠ ᱠᱚᱭᱚᱜ ᱦᱚᱨᱤᱧ ᱛᱟᱦᱮᱸ ᱠᱟᱱᱟ, ᱟᱨ ᱥᱟᱹᱨᱤᱜᱮ ᱯᱨᱚᱵᱷᱩ ᱫᱚ ᱤᱧ ᱥᱮᱫ ᱮ ᱠᱚᱭᱚᱜ ᱨᱩᱣᱟᱹᱲ ᱠᱮᱫᱟ ᱟᱨ ᱤᱧᱟᱹᱜ ᱠᱚᱭ ᱡᱚᱝ ᱟᱸᱡᱚᱢ ᱠᱮᱫ ᱛᱤᱧᱟᱹ᱾ ᱟᱨ ᱱᱚᱥᱴᱚ ᱨᱮ ᱜᱷᱟᱰᱞᱟᱜ ᱠᱷᱚᱱ ᱦᱚᱸᱭ ᱚᱣᱟᱨ ᱨᱟᱠᱟᱵ ᱠᱤᱫᱤᱧᱟ᱾ Praise the Lord. ᱜᱷᱟᱰᱞᱟᱜ ᱠᱷᱚᱱᱮ ᱚᱣᱟᱨ ᱨᱟᱠᱟᱵ ᱠᱤᱫᱤᱧᱟ, ᱞᱚᱥᱚᱫ ᱠᱷᱚᱱ ᱜᱮ, ᱟᱨ ᱞᱚᱥᱚᱫ ᱠᱷᱚᱱ, ᱵᱟᱹᱲᱤᱡ ᱡᱟᱭᱜᱟ ᱠᱷᱚᱱ ᱩᱱᱤ ᱨᱟᱠᱟᱵ ᱠᱤᱫᱤᱧᱟᱭ᱾ ᱟᱨ ᱩᱱᱤᱭᱟᱜ ᱡᱟᱸᱜᱟ ᱫᱚ ᱫᱷᱤᱨᱤ ᱪᱮᱛᱟᱱ ᱨᱮ ᱫᱚᱦᱚ ᱠᱮᱫ ᱛᱤᱧᱟᱹ᱾ ᱟᱨ ᱫᱚᱦᱚ ᱠᱮᱴᱮᱡ ᱠᱮᱫ ᱛᱤᱧᱟᱹ, ᱡᱮ ᱛᱟᱨ ᱢᱟᱱᱮ ᱟᱞᱚ ᱵᱟᱭ ᱞᱮᱸᱡᱮᱫ ᱦᱚᱪᱚᱧᱟ᱾ ᱛᱮᱦᱮᱧ ᱚᱱᱠᱟ ᱞᱮᱠᱟ ᱥᱟᱹᱨᱤᱜᱮ ᱱᱚᱣᱟ ᱠᱟᱛᱷᱟ ᱫᱚ ᱵᱩᱡᱷᱟᱹᱣ ᱫᱟᱵᱚᱱ ᱡᱮ ᱟᱵᱚ ᱦᱚᱸ, ᱛᱮᱦᱮᱧ ᱯᱨᱚᱵᱷᱩ ᱦᱚᱸ ᱥᱟᱹᱨᱤᱜᱮ ᱟᱵᱚ ᱵᱟᱹᱲᱤᱡ ᱚᱵᱚᱥᱛᱷᱟ ᱨᱮ, ᱟᱵᱚ ᱞᱚᱥᱚᱫ ᱨᱮᱵᱚᱱ ᱛᱟᱦᱮᱸ ᱠᱟᱱᱟ, ᱠᱟᱹᱭ ᱜᱷᱟᱹᱴ ᱨᱮᱵᱚᱱ ᱛᱟᱦᱮᱸ ᱠᱟᱱᱟ, ᱚᱸᱰᱮ ᱠᱷᱚᱱ ᱯᱨᱚᱵᱷᱩ ᱫᱚᱭ ᱟᱵᱚ ᱫᱚᱭ ᱵᱟᱪᱷᱟᱣ ᱠᱮᱫ ᱵᱚᱱᱟ, ᱚᱸᱰᱮ ᱨᱟᱠᱟᱵ ᱠᱮᱫ ᱵᱚᱱᱟ, ᱟᱨ ᱡᱮ ᱫᱷᱤᱨᱤ ᱪᱮᱛᱟᱱ ᱨᱮ ᱫᱚᱦᱚ ᱠᱮᱫ ᱵᱚᱱᱟ, ᱢᱟᱱᱮ ᱵᱟᱭ ᱞᱮᱸᱡᱮᱫ ᱦᱚᱪᱚ ᱵᱚᱱᱟ, ᱵᱟᱭ ᱞᱮᱸᱡᱮᱫ ᱦᱚᱪᱚᱭᱮᱫ ᱵᱚᱱ ᱠᱟᱱᱟ᱾ ᱚᱱᱟᱛᱮ ᱩᱱᱤ ᱴᱷᱮᱱ ᱟᱵᱚ ᱟᱹᱰᱤ ᱠᱟᱡᱟᱠ ᱠᱚᱭᱚᱜ ᱦᱚᱨ ᱨᱮ ᱛᱟᱦᱮᱱ ᱦᱩᱭᱩᱜ ᱛᱟᱵᱚᱱᱟ, ᱟᱨ ᱟᱵᱚᱣᱟᱜ ᱯᱮᱥᱮᱱᱥ, ᱟᱵᱚᱣᱟᱜ ᱫᱷᱳᱨᱡᱚ ᱨᱮᱭᱟᱜ ᱠᱚᱭᱚᱜ ᱦᱚᱨ ᱟᱨ ᱡᱟᱹᱨᱩᱲ ᱚᱱᱟ ᱮᱱᱥᱟᱨ ᱵᱚᱱ ᱧᱟᱢᱟ᱾ ᱚᱱᱟᱛᱮ ᱠᱚᱭ ᱡᱚᱝ ᱛᱮ, ᱯᱨᱟᱨᱛᱷᱱᱟ ᱛᱮ ᱤᱥᱥᱚᱨ ᱴᱷᱮᱱ ᱡᱟᱦᱟᱸᱭ ᱜᱮᱵᱚᱱ ᱛᱟᱦᱮᱱᱟ᱾ ᱛᱚ ᱚᱱᱟᱛᱮ ᱱᱚᱰᱮ ᱟᱨᱦᱚᱸ ᱵᱟᱭᱵᱮᱞᱮ ᱢᱮᱱᱫᱟ ᱡᱮ ᱥᱮᱨᱮᱧ ᱠᱚ 34 ᱨᱮᱭᱟᱜ 17, 18, 19᱾ ᱱᱚᱰᱮ ᱢᱮᱱᱫᱟ ᱡᱮ, ᱯᱨᱚᱵᱷᱩ ᱫᱚ ᱨᱟᱹᱯᱩᱫ ᱢᱚᱱᱟᱱ ᱠᱚ ᱥᱩᱨ ᱨᱮ ᱢᱮᱱᱟᱭᱟ ᱟᱨ ᱛᱟᱞᱜᱟ ᱛᱟᱹᱣ ᱡᱤᱭᱚᱱ ᱠᱚᱭ ᱵᱟᱧᱪᱟᱣᱮᱫ ᱠᱚᱣᱟ᱾ ᱫᱷᱚᱨᱚᱢ ᱦᱚᱲ ᱠᱚᱣᱟᱜ ᱫᱩᱠ ᱫᱚ ᱟᱹᱰᱤ ᱩᱛᱟᱹᱨᱟ, ᱢᱮᱱᱠᱷᱟᱱ ᱚᱱᱟ ᱠᱚ ᱡᱚᱛᱚ ᱠᱷᱚᱱ ᱜᱮ ᱯᱨᱚᱵᱷᱩ ᱫᱚ ᱨᱩᱠᱷᱤᱭᱟᱹᱭᱮᱫᱮᱭᱟ᱾ ᱥᱚ, ᱱᱚᱰᱮ ᱢᱮᱱᱫᱟ ᱡᱮ ᱯᱨᱚᱵᱷᱩ ᱫᱚ ᱨᱟᱹᱯᱩᱫ ᱢᱚᱱᱟᱱ ᱠᱚ ᱥᱩᱨ ᱨᱮ ᱢᱮᱱᱟᱭ᱾ ᱡᱟᱦᱟᱸᱭᱟᱜ ᱢᱚᱱ ᱡᱩᱫᱤ ᱵᱟᱹᱲᱤᱡ ᱟᱠᱟᱱ ᱠᱷᱟᱡ, ᱡᱟᱦᱟᱸᱭᱟᱜ ᱢᱚᱱ ᱡᱩᱫᱤ ᱨᱟᱹᱯᱩᱫ ᱟᱠᱟᱱ ᱛᱟᱭ ᱠᱷᱟᱡ, ᱛᱚ ᱩᱱᱤ ᱴᱷᱮᱱ ᱯᱨᱚᱵᱷᱩ ᱜᱮ ᱢᱮᱱᱟᱭᱟ ᱟᱨ ᱩᱱᱤᱭᱟᱜ ᱠᱚᱭ ᱡᱚᱝᱟᱜ ᱟᱸᱡᱚᱢᱟ ᱟᱨ ᱩᱱᱤ ᱥᱮᱫ ᱮ ᱠᱚᱭᱚᱜ ᱫᱟᱭ᱾ ᱚᱠᱚᱭ ᱞᱟᱸᱜᱟ ᱜᱮᱭᱟᱭ, ᱢᱚᱱ ᱠᱚ ᱨᱟᱹᱯᱩᱫ ᱪᱟᱵᱟᱭᱮᱱ ᱛᱟᱭᱟ, ᱢᱚᱱ ᱠᱩᱥᱤ ᱵᱟᱹᱱᱩᱜ ᱛᱟᱭᱟ, ᱢᱮᱱᱠᱷᱟᱱ ᱯᱨᱚᱵᱷᱩ ᱚᱱᱛᱮ ᱠᱚᱭᱚᱜ ᱮᱫᱟ ᱟᱨ ᱩᱱᱤ ᱥᱮᱫ ᱟᱨ ᱚᱱᱟ ᱠᱷᱚᱡ ᱮ ᱵᱟᱧᱪᱟᱣ ᱫᱮᱭᱟ ᱟᱨ ᱛᱟᱞᱜᱟ ᱛᱟᱹᱣ ᱡᱩᱣᱟᱹᱱ ᱠᱚᱭ ᱵᱟᱧᱪᱟᱣᱮᱫ ᱠᱚᱣᱟ᱾ ᱦᱟᱞᱮᱞᱩᱭᱟ! ᱥᱟᱹᱨᱤᱜᱮ ᱩᱱᱤ ᱯᱨᱚᱵᱷᱩ ᱫᱚ ᱡᱚᱛᱚ ᱦᱚᱲᱮ ᱵᱟᱧᱪᱟᱣᱮᱫ ᱵᱚᱱ ᱠᱟᱱᱟ᱾ ᱟᱨ ᱫᱷᱚᱨᱚᱢ ᱦᱚᱲ ᱠᱚᱣᱟᱜ ᱫᱩᱠ ᱫᱚ ᱟᱹᱰᱤ ᱩᱛᱟᱹᱨᱟ, ᱟᱨ ᱫᱷᱚᱨᱚᱢ ᱦᱚᱲ ᱠᱚᱣᱟᱜ ᱫᱩᱠ ᱦᱚᱸ ᱠᱤᱱᱛᱩ ᱟᱭᱢᱟ ᱰᱷᱮᱨᱟ, ᱟᱹᱰᱤ ᱩᱛᱟᱹᱨ ᱜᱮᱭᱟ᱾ ᱢᱮᱱᱠᱷᱟᱱ ᱚᱱᱟ ᱠᱚ ᱡᱚᱛᱚ ᱠᱷᱚᱱ ᱜᱮ ᱯᱨᱚᱵᱷᱩ ᱫᱚ ᱨᱩᱠᱷᱤᱭᱟᱹᱭᱮᱫ ᱵᱚᱱᱟ᱾ ᱢᱮᱱᱠᱷᱟᱱ ᱡᱟᱦᱟᱸ ᱛᱤᱱᱟᱹᱜ ᱫᱷᱚᱨᱚᱢ ᱦᱚᱲ ᱠᱚᱣᱟᱜ ᱫᱩᱠ ᱡᱩᱫᱤ ᱡᱟᱦᱟᱸ ᱛᱤᱱᱟᱹᱜ ᱡᱟᱹᱥᱛᱤ ᱜᱮ ᱛᱟᱦᱮᱱ ᱨᱮᱦᱚᱸ, ᱰᱷᱮᱨ ᱛᱟᱦᱮᱱ ᱨᱮᱦᱚᱸ, ᱢᱮᱱᱠᱷᱟᱱ ᱡᱚᱛᱚ ᱠᱷᱚᱱ ᱚᱱᱟ ᱢᱩᱥᱠᱤᱞ ᱠᱷᱚᱱ ᱫᱚ ᱟᱵᱚ ᱯᱨᱚᱵᱷᱩ ᱜᱮ ᱨᱩᱠᱷᱤᱭᱟᱹ ᱵᱚᱱᱟ, ᱩᱱᱤ ᱜᱮ ᱵᱟᱧᱪᱟᱣᱮᱫ ᱵᱚᱱ ᱠᱟᱱᱟ᱾ ᱟᱨ ᱢᱮᱱᱫᱟ, ᱫᱷᱚᱨᱚᱢ ᱦᱚᱲ ᱫᱚᱠᱚ ᱨᱟᱜ ᱮᱫᱟ ᱟᱨ ᱯᱨᱚᱵᱷᱩ ᱫᱚᱭ ᱟᱸᱡᱚᱢ ᱮᱫᱟ, ᱟᱨ ᱚᱱᱟ ᱠᱚ ᱥᱟᱱᱟᱢ ᱜᱷᱟᱹᱲ ᱠᱷᱚᱱᱮ ᱨᱩᱠᱷᱤᱭᱟᱹᱭᱮᱫ ᱠᱮᱫ ᱠᱚᱣᱟ᱾ ᱡᱚᱛᱚ ᱠᱷᱚᱱᱮ ᱜᱷᱟᱹᱴ ᱠᱷᱚᱱᱮ ᱨᱩᱠᱷᱤᱭᱟᱹᱭᱮᱫ ᱠᱚᱣᱟ᱾ ᱦᱮᱸ? ᱛᱚ ᱚᱱᱟᱛᱮ ᱢᱮᱱᱫᱟ, ᱫᱷᱚᱨᱚᱢ ᱦᱚᱲ ᱠᱚ ᱛᱤᱨᱮᱠᱚ ᱨᱟᱜ ᱟᱠᱚ ᱯᱨᱚᱵᱷᱩ ᱴᱷᱮᱱ, ᱟᱨ ᱩᱱᱠᱩ ᱚᱱᱟ ᱨᱟᱜ ᱫᱚᱭ ᱟᱸᱡᱚᱢᱟ, ᱟᱨ ᱚᱱᱟ ᱟᱨ ᱮᱱᱥᱟᱨ ᱟᱠᱚᱣᱟ᱾ ᱛᱚ ᱛᱤᱦᱤᱧ ᱡᱮ ᱟᱵᱚᱣᱟᱜ ᱥᱟᱹᱨᱤ ᱰᱟᱦᱟᱨ ᱪᱟᱞᱟᱜ ᱞᱟᱹᱜᱤᱫ ᱛᱮ ᱢᱩᱥᱠᱤᱞ ᱦᱚᱸ ᱦᱩᱭ ᱦᱤᱡᱩᱜᱼᱟ, ᱢᱩᱥᱠᱤᱞ ᱛᱟᱞᱟ ᱨᱮ ᱟᱵᱚ ᱪᱟᱞᱟᱜ ᱦᱩᱭᱩᱜ ᱛᱟᱵᱚᱱᱟ᱾ ᱢᱚᱡᱽ ᱰᱟᱦᱟᱨ ᱪᱟᱞᱟᱜ ᱞᱟᱹᱜᱤᱫ ᱛᱮ ᱟᱵᱚ ᱢᱩᱥᱠᱤᱞ ᱦᱚᱸ ᱯᱟᱲᱟᱣ ᱵᱚᱱᱟ, ᱦᱚᱭᱛᱳ ᱫᱩᱠ ᱠᱚ ᱦᱤᱡᱩᱜᱼᱟ, ᱢᱮᱱᱠᱷᱟᱱ ᱚᱱᱟ ᱠᱷᱚᱱ ᱫᱚ ᱯᱨᱚᱵᱷᱩ ᱜᱮ ᱟᱵᱚᱭ ᱵᱟᱧᱪᱟᱣ ᱵᱚᱱᱟ᱾ ᱠᱟᱨᱚᱱ ᱪᱮᱫᱟᱜ? ᱟᱵᱚ ᱩᱱᱤ ᱨᱮᱱ ᱠᱟᱱᱟ ᱵᱚᱱ, ᱩᱱᱤ ᱨᱮᱱ ᱥᱮᱣᱚᱠ ᱠᱟᱱᱟ ᱵᱚᱱ, ᱩᱱᱤ ᱵᱚᱱ ᱠᱩᱥᱤᱭᱟᱭ ᱠᱟᱱᱟ᱾ ᱚᱱᱟᱛᱮ ᱵᱚᱭᱦᱟ ᱢᱤᱥᱨᱟ ᱠᱚ, ᱢᱚᱱ ᱟᱞᱚᱯᱮ ᱨᱟᱹᱯᱩᱫ ᱛᱟᱯᱮᱭᱟ, ᱟᱞᱚᱯᱮ ᱟᱲᱟᱜ ᱜᱤᱰᱤᱭᱟ, ᱯᱨᱚᱵᱷᱩ ᱴᱷᱮᱱ ᱡᱤᱢᱟᱹᱜ ᱯᱮ, ᱟᱞᱚᱯᱮ ᱢᱮᱱᱟ ᱡᱮ ᱵᱟᱹᱧ ᱵᱟᱧᱪᱟᱣ ᱵᱟᱹᱱᱩᱜ ᱛᱤᱧᱟᱹ, ᱢᱮᱱᱠᱷᱟᱱ ᱯᱨᱚᱵᱷᱩ ᱡᱤᱥᱩ ᱨᱮ ᱵᱟᱧᱪᱟᱣ ᱢᱮᱱᱟᱜ ᱛᱟᱵᱚᱱᱟ᱾ ᱟᱨ ᱛᱮᱦᱮᱧ ᱚᱠᱚᱭ ᱟᱯᱮ ᱵᱤᱥᱣᱟᱹᱥ ᱨᱮ ᱢᱮᱱᱟᱜ ᱯᱮ, ᱛᱚ ᱚᱱᱠᱟ ᱜᱮ ᱵᱤᱥᱣᱟᱹᱥ ᱨᱮ ᱛᱟᱦᱮᱱ ᱯᱮ, ᱟᱨ ᱯᱨᱚᱵᱷᱩᱭ ᱞᱟᱦᱟ ᱯᱮᱭᱟ᱾ ᱟᱨ ᱵᱟᱭᱵᱮᱞ ᱮ ᱢᱮᱱᱫᱟ, ᱚᱠᱚᱭ ᱢᱚᱱ ᱡᱩᱫᱤ ᱨᱟᱹᱯᱩᱫ ᱟᱠᱟᱱ ᱛᱟᱭ ᱠᱷᱟᱡ, ᱩᱱᱤ ᱥᱚᱸᱜᱮ ᱯᱨᱚᱵᱷᱩ ᱢᱮᱱᱟᱭᱟ᱾ ᱟᱨ ᱡᱩᱫᱤ ᱡᱟᱦᱟᱸᱭ ᱞᱟᱸᱜᱟᱣ ᱟᱠᱟᱱ ᱠᱷᱟᱡ, ᱩᱱᱤ ᱦᱚᱸ ᱫᱟᱲᱮ ᱮᱢᱟᱭᱟ᱾ ᱟᱨ ᱡᱩᱫᱤ ᱡᱟᱦᱟᱸᱭ ᱜᱷᱟᱰᱞᱟᱜ ᱨᱮ ᱧᱩᱨᱦᱟᱹᱣ ᱠᱟᱱ ᱠᱷᱟᱡ, ᱩᱱᱤ ᱦᱚᱸᱭ ᱨᱟᱠᱟᱵᱮᱭᱟ᱾ ᱠᱟᱨᱚᱱ ᱯᱨᱚᱵᱷᱩ ᱥᱮᱫ ᱠᱚᱭᱚᱜ ᱞᱮᱠᱷᱟᱱ, ᱚᱱᱟᱛᱮ ᱵᱟᱭᱵᱮᱞᱮ ᱢᱮᱱᱫᱟ, ᱯᱨᱚᱵᱷᱩ ᱥᱩᱨ ᱨᱮ ᱢᱮᱱᱟᱭᱟ᱾ ᱩᱱᱤ ᱥᱩᱨ ᱨᱮ ᱢᱮᱱᱟᱭ ᱛᱮ ᱫᱮᱞᱟ ᱟᱹᱰᱤ ᱵᱚᱱ ᱩᱱᱤ ᱥᱮᱫ ᱵᱚᱱ ᱠᱚᱭᱚᱜᱟ ᱟᱨ ᱜᱚᱲᱚ ᱵᱚᱱ ᱠᱷᱚᱡᱚᱜᱼᱟ, ᱯᱨᱚᱵᱷᱩᱭ ᱜᱚᱲᱚ ᱵᱚᱱᱟ, ᱩᱱᱤ ᱟᱹᱭᱩᱨ ᱵᱚᱱᱟ᱾ ᱟᱨ ᱚᱠᱚᱭ ᱦᱚᱸ ᱵᱟᱹᱱᱩᱜ ᱛᱟᱵᱚᱱᱟ ᱵᱚᱭᱦᱟ ᱢᱤᱥᱨᱟ ᱠᱚ, ᱡᱩᱫᱤ ᱟᱢ ᱡᱚᱛᱚ ᱦᱚᱲ ᱠᱚ ᱵᱟᱹᱜᱤᱭᱟᱜ ᱢᱮ, ᱡᱚᱛᱚ ᱦᱚᱲ ᱠᱚ ᱦᱤᱲᱤᱧ ᱠᱮᱫ ᱢᱮᱭᱟ, ᱢᱮᱱᱠᱷᱟᱱ ᱫᱤᱥᱟᱹᱭᱟᱵᱚᱱ, ᱯᱨᱚᱵᱷᱩ ᱫᱚ ᱠᱤᱱᱛᱩ ᱵᱟᱭ ᱦᱤᱲᱤᱧ ᱵᱚᱱᱟ, ᱛᱤᱥ ᱦᱚᱸ ᱵᱟᱭ ᱦᱤᱲᱤᱧ ᱵᱚᱱᱟ᱾ ᱟᱨ ᱩᱱᱤ ᱦᱚᱦᱚ ᱠᱟᱜ ᱵᱚᱱᱟ, ᱥᱚᱱᱚᱛ ᱦᱚᱦᱚ ᱜᱮᱛᱟᱭᱟ, ᱟᱨ ᱦᱚᱦᱚ ᱠᱟᱜ ᱵᱚᱱᱟ, ᱢᱮᱱᱠᱷᱟᱱ ᱛᱷᱚᱲᱟ ᱫᱤᱱ ᱞᱟᱹᱜᱤᱫ ᱦᱚᱸ ᱵᱟᱝ, ᱢᱤᱫ ᱜᱷᱟᱹᱲᱤ ᱞᱟᱹᱜᱤᱫ ᱵᱟᱝ, ᱢᱮᱱᱠᱷᱟᱱ ᱩᱱᱤᱭᱟᱜ ᱦᱚᱦᱚ ᱫᱚ ᱡᱟᱭᱡᱩᱜᱽ ᱦᱟᱹᱵᱤᱡ ᱜᱮ ᱛᱟᱭᱟ᱾ ᱟᱨ ᱩᱱᱤ ᱫᱚ ᱵᱟᱭ ᱩᱰᱩᱠ ᱜᱤᱰᱤ ᱵᱚᱱᱟ᱾ ᱚᱱᱟ ᱠᱟᱨᱚᱱ ᱛᱮ ᱯᱨᱚᱵᱷᱩ ᱟᱵᱚ ᱠᱚᱭᱚᱜ ᱦᱚᱨ ᱨᱮ ᱢᱮᱱᱟᱭᱟ, ᱟᱵᱚ ᱠᱚᱭᱚᱜ ᱦᱚᱨ ᱨᱮ ᱢᱮᱱᱟᱭᱟ᱾ ᱚᱱᱟᱛᱮ ᱫᱮᱞᱟ ᱟᱵᱚ ᱯᱨᱚᱵᱷᱩ ᱴᱷᱮᱱ ᱵᱚᱱ ᱡᱤᱢᱟᱹᱜᱼᱟ, ᱠᱟᱨᱚᱱ ᱟᱵᱚᱣᱟᱜ ᱫᱷᱟᱹᱨᱛᱤ ᱨᱮ ᱛᱷᱚᱲᱟ ᱫᱤᱱ ᱛᱟᱭᱱᱚᱢ ᱟᱵᱚ ᱱᱚᱣᱟ ᱫᱷᱟᱹᱨᱛᱤ ᱵᱟᱹᱜᱤ ᱠᱟᱛᱮ ᱪᱟᱞᱟᱣ ᱦᱩᱭᱩᱜ ᱛᱟᱵᱚᱱᱟ᱾ ᱢᱟᱹᱥᱤ ᱟᱵᱚᱭ ᱫᱩᱞᱟᱹᱲᱮᱫ ᱵᱚᱱ ᱠᱟᱱᱟ, ᱠᱩᱥᱤ ᱨᱟᱹᱥᱠᱟᱹ ᱡᱚᱛᱚ ᱩᱱᱤ ᱵᱚᱱ ᱧᱟᱢᱟ᱾ ᱨᱟᱹᱥᱠᱟᱹ ᱥᱟᱹᱨᱤ, ᱟᱹᱰᱤ ᱨᱟᱹᱥᱠᱟᱹ ᱩᱱᱨᱮ ᱢᱮᱱᱟᱜᱼᱟ, ᱥᱟᱹᱨᱤ ᱠᱩᱥᱤ ᱚᱸᱰᱮ ᱵᱚᱱ ᱧᱟᱢᱟ᱾ ᱟᱨ ᱚᱱᱟ ᱠᱩᱥᱤ ᱨᱟᱹᱥᱠᱟᱹ ᱚᱠᱚᱭ ᱦᱚᱸ ᱵᱟᱠᱚ ᱮᱢ ᱫᱟᱲᱮ ᱵᱚᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱮᱢ ᱫᱟᱲᱮ ᱵᱚᱱᱟ᱾ ᱦᱟᱞᱮᱞᱩᱭᱟ᱾ ᱚᱱᱟᱛᱮ ᱩᱱᱤ ᱨᱮᱵᱚᱱ ᱡᱤᱢᱟᱹᱜᱼᱟ, ᱩᱱᱤ ᱨᱮᱵᱚᱱ ᱟᱥᱚᱜᱼᱟ, ᱩᱱᱤ ᱜᱮ ᱟᱹᱭᱩᱨ ᱵᱚᱱᱟ᱾ ᱛᱮᱦᱮᱧ ᱚᱠᱟᱴᱟᱜ ᱵᱟᱪᱚᱱ ᱵᱚᱱ ᱟᱸᱡᱚᱢ ᱠᱮᱫ, ᱤᱥᱚᱨ ᱠᱟᱛᱷᱟ ᱵᱚᱱ ᱟᱸᱡᱚᱢ ᱠᱮᱫ, ᱡᱤᱣᱮᱫ ᱠᱟᱛᱷᱟ, ᱟᱨ ᱱᱚᱣᱟ ᱟᱯᱮᱭᱟᱜ ᱢᱚᱱ ᱨᱮ ᱫᱚᱦᱚᱭ ᱯᱮ, ᱟᱞᱚᱯᱮ ᱦᱤᱲᱤᱧᱟ, ᱟᱨ ᱟᱯᱮ ᱦᱚᱸ ᱠᱩᱨᱩᱢᱩᱴᱩᱭ ᱯᱮ ᱯᱨᱚᱵᱷᱩ ᱴᱷᱮᱱ ᱥᱩᱨᱩᱜ ᱞᱟᱹᱜᱤᱫ ᱛᱮ᱾ ᱯᱨᱚᱵᱷᱩ ᱟᱯᱮ ᱵᱷᱚᱨ ᱟᱯᱮ ᱢᱟ᱾ ᱟᱹᱰᱤ ᱥᱟᱨᱦᱟᱣ ᱱᱤᱭᱟᱹ ᱥᱚᱢᱚᱭ, ᱱᱤᱭᱟᱹ ᱤᱥᱚᱨ ᱠᱟᱛᱷᱟ ᱟᱸᱡᱚᱢ ᱠᱟᱨᱚᱱ ᱛᱮ᱾ ᱟᱨ ᱯᱨᱚᱵᱷᱩ ᱟᱯᱮ ᱟᱹᱭᱩᱨ ᱯᱮ ᱢᱟᱭ, ᱯᱨᱚᱵᱷᱩ ᱟᱯᱮ ᱥᱚᱸᱜᱮ ᱛᱟᱦᱮᱱ ᱢᱟ᱾ ᱢᱟ ᱛᱚᱵᱮ ᱛᱮᱦᱮᱧᱟᱜ ᱥᱟᱸᱫᱮᱥ ᱫᱚ ᱱᱚᱰᱮ ᱜᱮ ᱢᱩᱪᱟᱹᱫ ᱫᱟ᱾ ᱟᱨ ᱦᱤᱡᱩᱜ ᱫᱤᱱ ᱨᱮ ᱟᱨ ᱱᱟᱣᱟ ᱱᱟᱣᱟ ᱠᱟᱛᱷᱟ ᱟᱱᱛᱮ ᱤᱧ ᱟᱯᱮ ᱴᱷᱮᱱ ᱤᱧ ᱦᱤᱡᱩᱜᱼᱟ᱾ ᱢᱟ ᱛᱚ ᱛᱮᱦᱮᱧ ᱱᱚᱰᱮ ᱜᱮᱧ ᱢᱩᱪᱟᱹᱫ ᱫᱟ ᱡᱤᱥᱩ ᱧᱩᱛᱩᱢ ᱛᱮ, ᱟᱢᱮᱱ᱾